ᱡᱚᱦᱟᱨ ᱜᱮ ᱥᱟᱱᱟᱢ ᱠᱚ, ᱤᱧ ᱜᱮ ᱦᱤᱢᱟᱫᱨᱤ ᱦᱮᱢᱵᱨᱚᱢ᱾ ᱤᱧᱟᱹᱜ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱚᱣᱟ ᱵᱷᱤᱰᱤᱭᱳ ᱛᱟᱞᱟᱛᱮᱧ ᱵᱟᱰᱟᱭ ᱦᱚᱪᱚ ᱯᱮᱭᱟ ᱜᱤᱨᱟᱹ ᱫᱚ ᱛᱤᱱᱟᱹᱜ ᱞᱮᱠᱟᱱᱟ᱾ ᱚᱱᱟ ᱞᱟᱦᱟ ᱨᱮᱵᱚᱱ ᱵᱟᱰᱟᱭᱟ ᱜᱤᱨᱟᱹ ᱫᱚ ᱪᱮᱫ ᱠᱟᱱᱟ᱾ ᱜᱤᱨᱟᱹ ᱫᱚ ᱦᱩᱭᱩᱜ ᱠᱟᱱᱟ ᱜᱟᱹᱴ᱾ ᱡᱮᱞᱮᱠᱟ ᱚᱲᱟᱜ ᱫᱟᱞᱚᱵ ᱚᱠᱛᱮ ᱠᱷᱚᱲ ᱵᱚᱱ ᱟᱴᱠᱟᱣᱟ, ᱚᱱᱟ ᱵᱟᱛᱟ ᱫᱚ ᱵᱟᱪᱠᱚᱢ ᱵᱟᱵᱮᱨ ᱵᱟᱝᱠᱷᱟᱱ ᱡᱟᱦᱟᱱᱟᱜ ᱞᱟᱲ ᱛᱮᱵᱚᱱ ᱟᱴᱠᱟᱣᱟ᱾ ᱩᱱ ᱚᱠᱛᱚ ᱥᱟᱱᱛᱟᱲ ᱦᱚᱯᱚᱱᱟᱜ ᱠᱟᱛᱷᱟ ᱞᱮᱠᱟᱛᱮ ᱜᱤᱨᱟᱹ ᱜᱮᱵᱚᱱ ᱞᱟᱹᱭᱟ᱾ ᱫᱮᱞᱟ ᱛᱟᱦᱞᱮ ᱵᱟᱝ ᱵᱤᱞᱚᱢ ᱠᱟᱛᱮ ᱵᱟᱰᱟᱭ ᱦᱚᱪᱚ ᱯᱮᱭᱟ ᱜᱤᱨᱟᱹ ᱫᱚ ᱛᱤᱱᱟᱹᱜ ᱞᱮᱠᱟᱱᱟ ᱟᱨ ᱚᱠᱟ ᱚᱠᱟ ᱚᱠᱛᱮ ᱠᱚ ᱵᱮᱵᱷᱟᱨᱟ᱾ ᱜᱤᱨᱟᱹ ᱫᱚ ᱯᱮ ᱞᱮᱠᱟᱱᱟ, ᱞᱟᱲ ᱜᱤᱨᱟᱹ, ᱥᱟᱨᱡᱚᱢ ᱜᱤᱨᱟᱹ ᱟᱨ ᱠᱤᱛᱟᱹ ᱜᱤᱨᱟᱹ᱾ ᱛᱟᱭᱚᱢ ᱛᱟᱭᱚᱢ ᱛᱮ ᱠᱤᱛᱟᱹ ᱜᱤᱨᱟᱹ ᱫᱚ ᱥᱩᱛᱟᱹᱢ ᱜᱤᱨᱟᱹ ᱠᱮᱫᱼᱟ᱾ ᱞᱟᱲ ᱜᱤᱨᱟᱹ ᱫᱚ ᱞᱚ ᱵᱤᱨ ᱵᱤᱪᱟᱹᱨ ᱟᱨ ᱥᱮᱸᱫᱽᱨᱟ ᱤᱫᱤ ᱠᱟᱛᱮ, ᱥᱟᱨᱡᱚᱢ ᱜᱤᱨᱟᱹ ᱫᱚ ᱥᱟᱶᱛᱟ ᱵᱤᱪᱟᱹᱨ ᱟᱨ ᱠᱤᱛᱟᱹ ᱜᱤᱨᱟᱹ ᱥᱮ ᱥᱩᱛᱟᱹᱢ ᱜᱤᱨᱟᱹ ᱫᱚ ᱚᱲᱟᱜ ᱫᱩᱣᱟᱹᱨ ᱠᱚᱨᱮᱱᱟᱜ ᱵᱤᱦᱟ ᱵᱟᱯᱞᱟ, ᱵᱷᱟᱸᱰᱟᱱ, ᱵᱟᱦᱟ ᱥᱚᱦᱨᱟᱭ ᱠᱚᱨᱮ ᱯᱮᱲᱟ ᱠᱚᱠᱚ ᱱᱮᱣᱛᱟ ᱚᱠᱛᱮ ᱨᱮᱠᱚ ᱛᱚᱞᱟ᱾ ᱢᱮᱱᱠᱷᱟᱱ ᱡᱚᱛᱚᱢ ᱜᱤᱨᱟᱹ ᱜᱮ ᱥᱩᱛᱟᱹᱢ ᱵᱟᱠᱷᱟᱱ ᱥᱟᱨᱡᱚᱢ ᱞᱟᱲ ᱜᱟᱹᱴ ᱠᱟᱛᱮ ᱫᱷᱚᱨᱚᱢ ᱧᱩᱛᱩᱢ ᱛᱮ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱨᱮ ᱨᱮᱫ ᱠᱟᱛᱮ ᱠᱚ ᱠᱳᱞᱟ᱾ ᱵᱤᱪᱟᱹᱨ ᱟᱪᱟᱨ ᱟᱨ ᱦᱩᱞᱥᱟᱹᱭ ᱜᱤᱨᱟᱹ, ᱡᱟᱦᱟᱸ ᱫᱚ ᱫᱤᱥᱚᱢ ᱦᱚᱲ ᱡᱟᱣᱨᱟ ᱞᱟᱹᱜᱤᱫ, ᱚᱱᱟ ᱫᱚ ᱚᱠᱟ ᱦᱤᱞᱳᱜ ᱟᱲᱟᱜ ᱮᱱᱟ, ᱤᱱᱟᱹ ᱦᱤᱞᱳᱜ ᱠᱷᱚᱱ ᱜᱮ ᱱᱮᱰᱟ ᱢᱟᱦᱟ ᱟᱹᱣᱨᱤ ᱥᱮᱴᱮᱨᱚᱜ ᱦᱟᱹᱵᱤᱡ ᱛᱷᱤᱨ ᱫᱚ ᱵᱟᱝ ᱮ ᱛᱟᱦᱮᱱᱟ, ᱚᱱᱟ ᱫᱚ ᱛᱟᱲᱟᱢ ᱟᱠᱟᱫ ᱜᱮ ᱛᱟᱦᱮᱱᱟ᱾ ᱚᱱᱟ ᱛᱮᱠᱚ ᱞᱟᱹᱭ ᱟᱠᱟᱫᱟ, ᱢᱟᱹᱱᱢᱤᱭ ᱡᱟᱹᱯᱤᱫᱟ, ᱢᱮᱱᱠᱷᱟᱱ ᱟᱲᱟᱜ ᱟᱠᱟᱫ ᱜᱤᱨᱟᱹ ᱫᱚ ᱵᱟᱝ ᱮ ᱡᱟᱹᱯᱤᱫᱟ᱾ ᱞᱟᱲ ᱟᱨ ᱥᱟᱨᱡᱚᱢ ᱜᱤᱨᱟᱹ ᱠᱳᱞ ᱨᱮᱱᱟᱜ ᱱᱤᱭᱚᱢ᱾ ᱢᱟᱹᱡᱷᱤ ᱢᱟᱯᱟᱡᱤ ᱠᱚ ᱫᱩᱲᱩᱵ ᱠᱟᱛᱮ ᱚᱠᱟ ᱦᱤᱞᱳᱜ ᱵᱤᱪᱟᱹᱨ ᱟᱪᱟᱨ ᱥᱮ ᱫᱩᱯᱲᱩᱵ ᱧᱟᱯᱟᱢ ᱨᱮᱱᱟᱜ ᱢᱟᱹᱦᱤᱛ ᱜᱚᱴᱟ ᱟᱠᱟᱱᱟ, ᱜᱤᱨᱟᱹ ᱛᱚᱞ ᱦᱤᱞᱳᱜ ᱠᱷᱚᱱᱟᱜ ᱚᱱᱟ ᱱᱮᱰᱟ ᱢᱟᱦᱟ ᱛᱤᱱᱟᱹᱜ ᱫᱤᱱ ᱢᱮᱱᱟᱜ ᱟᱠᱟᱫᱼᱟ, ᱩᱱᱟᱹᱜ ᱠᱚ ᱜᱟᱹᱴ ᱟᱫ ᱛᱟᱦᱮᱸᱫ᱾ ᱟᱨ ᱜᱤᱨᱟᱹ ᱫᱚ ᱟᱲᱟᱜ ᱟᱜ 5 ᱢᱟᱦᱟ ᱵᱟᱝᱠᱷᱟᱱ 7 ᱢᱟᱦᱟ ᱞᱟᱦᱟ ᱠᱷᱚᱱᱟᱜ᱾ ᱚᱱᱟᱛᱮ ᱢᱚᱬᱮ ᱜᱚᱴᱟᱝ ᱵᱟᱝᱠᱷᱟᱱ ᱮᱭᱟᱭ ᱜᱚᱴᱟᱝ ᱠᱚ ᱜᱟᱹᱴ ᱟᱫ ᱛᱟᱦᱮᱸᱫ᱾ ᱱᱚᱣᱟ ᱜᱤᱨᱟᱹ ᱫᱚ ᱢᱟᱹᱡᱷᱤ ᱢᱟᱯᱟᱡᱤ ᱠᱚᱣᱟᱜ ᱛᱤ ᱛᱤ ᱛᱮ ᱪᱟᱯᱟᱞ ᱤᱫᱤ ᱛᱟᱞᱟᱛᱮ ᱢᱤᱫᱩᱱ ᱴᱟᱺᱰᱤ ᱨᱮᱱᱟᱜ ᱴᱷᱟᱶ ᱛᱮᱫ ᱫᱚᱠᱚ ᱞᱟᱹᱭ ᱯᱟᱥᱱᱟᱣᱟ᱾ ᱢᱟᱹᱦᱤᱛ ᱫᱚ ᱚᱱᱟ ᱜᱟᱹᱴ ᱧᱮᱞ ᱠᱟᱛᱮ ᱠᱚ ᱴᱷᱟᱹᱣᱠᱟᱹ ᱡᱚᱝ ᱛᱟᱦᱮᱸᱫ᱾ ᱜᱤᱨᱟᱹ ᱪᱟᱞᱟᱜ ᱪᱟᱞᱟᱜ ᱛᱮ ᱡᱟᱦᱟᱸᱭ ᱢᱟᱹᱡᱷᱤ ᱢᱟᱯᱟᱡᱤ ᱴᱷᱮᱱ ᱛᱟᱦᱮᱱ ᱛᱮ ᱤᱱᱟᱹ ᱦᱤᱞᱳᱜ ᱵᱮᱲᱟᱭ ᱰᱩᱵᱩᱡᱚᱜᱼᱟ ᱟᱨ ᱵᱮᱲᱟᱭ ᱰᱩᱵᱩᱡ ᱞᱮᱱᱠᱷᱟᱱ ᱩᱱᱤ ᱢᱟᱹᱡᱷᱤ ᱫᱚ ᱚᱱᱟ ᱨᱮᱱᱟᱜ ᱢᱤᱫᱴᱟᱝ ᱜᱤᱨᱟᱹᱭ ᱨᱟᱲᱟᱭᱟ᱾ ᱚᱱᱠᱟ ᱜᱮ ᱪᱟᱞᱟᱣ ᱪᱟᱞᱟᱣ ᱛᱮ ᱢᱩᱪᱟᱹᱫ ᱦᱤᱞᱳᱜ ᱫᱚ ᱵᱤᱪᱟᱹᱨ ᱴᱷᱟᱶ ᱨᱮ ᱥᱟᱱᱟᱢ ᱫᱤᱥᱩᱣᱟᱹ ᱠᱚ ᱜᱟᱞᱢᱟᱨᱟᱣ ᱟᱠᱷᱲᱟ ᱨᱮ ᱚᱱᱟ ᱫᱚᱠᱚ ᱨᱟᱲᱟᱭ ᱛᱟᱦᱮᱸᱫ᱾ ᱛᱟᱭᱚᱢ ᱛᱟᱭᱚᱢ ᱛᱮ ᱢᱟᱹᱦᱤᱛ ᱞᱮᱠᱷᱟ ᱠᱚ ᱥᱮᱬᱟ ᱠᱮᱫ ᱠᱷᱟᱱ ᱩᱱ ᱫᱚ ᱢᱤᱫᱴᱟᱝ ᱜᱮ ᱵᱟᱝ ᱨᱮᱦᱚᱸ ᱯᱮᱭᱟ, ᱢᱮᱱᱫᱚ ᱵᱤᱡᱳᱲ ᱜᱟᱹᱴ ᱠᱟᱛᱮ ᱠᱳᱞ ᱠᱚ ᱮᱛᱚᱦᱚᱵ ᱠᱮᱫᱟ᱾ ᱢᱚᱪᱟ ᱢᱚᱪᱟ ᱛᱮᱜᱮ ᱢᱟᱹᱦᱤᱛ ᱟᱨ ᱴᱷᱟᱶ ᱫᱚᱠᱚ ᱞᱟᱹᱭ ᱤᱫᱤ ᱠᱮᱫᱟ᱾ ᱵᱟᱯᱞᱟ ᱜᱤᱨᱟᱹ ᱠᱳᱞ ᱨᱮᱭᱟᱜ ᱱᱤᱭᱚᱢ᱾ ᱱᱚᱣᱟ ᱦᱚᱸ ᱚᱱᱮ ᱜᱟᱹᱴ ᱫᱚ ᱢᱚᱬᱮ ᱜᱚᱴᱟᱝ ᱥᱮ ᱮᱭᱟᱭ ᱜᱚᱴᱟᱝ ᱦᱩᱭᱩᱜ ᱛᱟᱦᱮᱸᱫ᱾ ᱛᱟᱭᱚᱢ ᱛᱟᱭᱚᱢ ᱛᱮ ᱯᱮᱭᱟ ᱜᱟᱹᱴ ᱠᱟᱛᱮ ᱠᱳᱞ ᱠᱚ ᱮᱛᱚᱦᱚᱵ ᱠᱮᱫᱟ᱾ ᱵᱟᱯᱞᱟ ᱜᱤᱨᱟᱹ ᱠᱳᱞ ᱥᱮ ᱮᱢ ᱦᱚᱴᱚ ᱨᱮᱫᱚ ᱱᱮᱰᱟ ᱢᱟᱦᱟ ᱠᱚ ᱞᱟᱹᱭ ᱦᱚᱴᱚ ᱠᱟᱜᱼᱟ᱾ ᱱᱚᱣᱟ ᱫᱚ ᱥᱩᱛᱟᱹᱢ ᱨᱮᱱᱟᱜ ᱠᱚ ᱜᱤᱨᱟᱹᱭᱟ ᱟᱨ ᱥᱩᱛᱟᱹᱢ ᱫᱚ ᱥᱟᱥᱟᱝ ᱛᱮᱠᱚ ᱜᱟᱵᱟᱣᱟ᱾ ᱵᱷᱟᱹᱴᱣᱟᱹᱜ ᱵᱟᱝ ᱪᱷᱟᱲᱟᱣ ᱥᱟᱨᱡᱚᱢ ᱥᱟᱠᱟᱢ ᱨᱮᱱᱟᱜ ᱵᱮᱱᱟᱣ ᱵᱷᱟᱱᱛᱩᱡ ᱯᱷᱩᱲᱩᱡ ᱨᱮ ᱟᱫᱣᱟ ᱪᱟᱣᱞᱮ, ᱫᱷᱩᱵᱤ ᱜᱷᱟᱥ ᱥᱟᱶ ᱛᱮᱠᱚ ᱠᱳᱞᱟ᱾ ᱵᱟᱦᱟ ᱥᱚᱦᱨᱟᱭ ᱠᱚᱨᱮ ᱦᱚᱸ ᱱᱚᱝᱠᱟ ᱠᱟᱛᱮ ᱜᱮ ᱱᱮᱣᱛᱟ ᱠᱚᱣᱟ ᱠᱚ᱾ ᱥᱟᱶᱛᱮ ᱪᱮᱫ ᱠᱷᱟᱹᱛᱤᱨ ᱱᱮᱣᱛᱟ ᱠᱚᱣᱟ ᱠᱚ, ᱚᱱᱟ ᱫᱚ ᱢᱚᱪᱟ ᱛᱮᱠᱚ ᱞᱟᱹᱭ ᱦᱚᱴᱚ ᱠᱟᱜᱼᱟ᱾ ᱵᱷᱟᱸᱰᱟᱱ ᱜᱤᱨᱟᱹ᱾ ᱱᱚᱣᱟ ᱜᱤᱨᱟᱹ ᱦᱚᱸ ᱵᱟᱯᱞᱟ ᱜᱤᱨᱟᱹ ᱞᱮᱠᱟᱜᱮ, ᱢᱮᱱᱠᱷᱟᱱ ᱩᱱ ᱫᱚ ᱯᱷᱩᱲᱩᱜ ᱨᱮ ᱟᱫᱣᱟ ᱪᱟᱣᱞᱮ ᱫᱚ ᱵᱟᱝ ᱠᱚ ᱠᱳᱞᱟ, ᱜᱚᱡ ᱪᱟᱣᱞᱮ ᱟᱨ ᱠᱚᱭᱞᱟ ᱠᱚ ᱢᱮᱥᱟᱣᱟᱜᱼᱟ᱾ ᱥᱩᱛᱟᱹᱢ ᱫᱚ ᱩᱱ ᱫᱚ ᱥᱟᱥᱟᱝ ᱛᱮᱫᱚ ᱵᱟᱝ ᱠᱚ ᱜᱟᱵᱟᱣᱟ᱾ ᱜᱤᱨᱟᱹ ᱥᱟᱶᱛᱮ ᱜᱚᱡ ᱪᱟᱣᱞᱮ ᱟᱨ ᱠᱚᱭᱞᱟ ᱫᱩᱠ ᱚᱲᱟᱜ ᱨᱮᱱᱟᱜ ᱵᱮᱣᱦᱟᱨᱚᱜ ᱠᱟᱱᱛᱮ ᱢᱚᱱᱮᱜᱼᱟ᱾ ᱟᱥᱟᱭᱮᱫᱟᱹᱧ ᱱᱚᱣᱟ ᱵᱷᱤᱰᱤᱭᱳ ᱡᱚᱛᱚ ᱦᱚᱲ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱞᱟᱭᱤᱠ, ᱠᱚᱢᱮᱱᱴ, ᱥᱮᱭᱟᱨ ᱫᱚ ᱟᱞᱚ ᱯᱮ ᱦᱤᱲᱤᱧᱟ᱾ ᱟᱨ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱫᱟ, ᱱᱤᱦᱟᱹᱛ ᱜᱮ ᱥᱟᱵᱥᱠᱨᱟᱭᱤᱵ ᱛᱟᱵᱚᱱ ᱯᱮ᱾ ᱡᱚᱦᱟᱨ᱾